ᱡᱚᱦᱟᱨ ᱥᱟᱱᱟᱢ ᱠᱚᱜᱮ ᱤᱧᱟᱹᱜ ᱢᱩᱨᱢᱩ ᱠᱤᱪᱮᱱ ᱨᱮ᱾ ᱛᱚ ᱛᱤᱦᱤᱧ ᱫᱚ ᱢᱤᱫᱴᱮᱱ ᱱᱟᱣᱟ ᱨᱮᱥᱤᱯᱤ ᱟᱹᱜᱩ ᱠᱟᱛᱮ ᱤᱧ ᱥᱮᱴᱮᱨ ᱠᱟᱱᱟ, ᱟᱨ ᱚᱱᱟ ᱫᱚ ᱦᱩᱭᱩᱜ ᱠᱟᱱᱟ ᱛᱚᱣᱟ ᱜᱩᱜᱩᱞ ᱯᱤᱴᱷᱟᱹ᱾ ᱛᱚ ᱫᱮᱞᱟ ᱛᱚᱵᱮ ᱧᱮᱞ ᱛᱟᱵᱚᱱ ᱯᱮ ᱪᱮᱫ ᱠᱚ ᱞᱟᱜᱟᱜ ᱠᱟᱱᱟ᱾ ᱱᱚᱜᱼᱚᱭ ᱱᱚᱰᱮ ᱪᱮᱫ ᱠᱚ ᱢᱮᱱᱟᱜᱼᱟ? ᱱᱚᱰᱮ ᱢᱮᱱᱟᱜᱼᱟ ᱜᱩᱲ, ᱟᱨ ᱱᱚᱰᱮᱧ ᱫᱚᱦᱚ ᱠᱟᱜᱼᱟ ᱱᱟᱲᱤᱠᱮᱞ, ᱟᱨ ᱚᱱᱟ ᱥᱟᱶᱛᱮ ᱢᱮᱱᱟᱜᱼᱟ ᱱᱚᱜᱼᱚᱭ ᱢᱚᱭᱫᱟ, ᱟᱨ ᱱᱚᱰᱮ ᱫᱚ ᱢᱮᱱᱟᱜᱼᱟ ᱪᱟᱣᱞᱮ, ᱟᱫᱽᱣᱟ ᱪᱟᱣᱞᱮ ᱜᱩᱸᱰᱟᱹ, ᱟᱨ ᱛᱷᱚᱲᱟ ᱜᱷᱤ, ᱟᱨ ᱚᱱᱟ ᱥᱟᱶᱛᱮ ᱵᱟᱨ ᱯᱮᱠᱮᱴ ᱜᱩᱸᱰᱟᱹ ᱛᱚᱣᱟᱧ ᱟᱹᱜᱩ ᱠᱟᱜᱼᱟ᱾ ᱛᱚ ᱱᱚᱜᱼᱚᱭ ᱱᱚᱰᱮ ᱞᱩᱭᱦᱟᱹ ᱦᱚᱧ ᱪᱚᱸᱫᱟ ᱟᱠᱟᱫᱟ, ᱟᱨ ᱱᱚᱣᱟ ᱨᱮ ᱱᱤᱛᱚᱜ ᱫᱚ ᱜᱩᱲᱤᱧ ᱞᱟᱜᱟᱣᱟ᱾ ᱟᱨ ᱛᱷᱚᱲᱟ ᱜᱟᱱ ᱫᱟᱜ ᱤᱧ ᱫᱩᱞᱟᱜᱼᱟ ᱱᱚᱣᱟ ᱨᱮ᱾ ᱟᱨ ᱜᱷᱟᱱᱴᱟ ᱞᱮ ᱧᱚᱜᱟᱹᱧ᱾ ᱛᱚ ᱱᱚᱜᱼᱚᱭ ᱟᱸᱡᱮᱫ ᱧᱚᱜ ᱠᱟᱱᱟ ᱫᱟᱜ ᱛᱷᱚᱲᱟ᱾ ᱛᱚ ᱱᱤᱛᱚᱜ ᱫᱚ ᱱᱟᱲᱠᱮᱞᱤᱧ ᱞᱟᱜᱟᱣᱟ᱾ ᱛᱚ ᱱᱚᱣᱟᱧ ᱜᱷᱟᱱᱴᱟ ᱦᱟᱛᱟᱲᱟ ᱜᱩᱲ ᱨᱮ ᱢᱮᱥᱟᱞᱚᱜ ᱞᱮᱠᱟ᱾ ᱱᱚᱜᱼᱚᱭ ᱱᱤᱛᱚᱜ ᱫᱚ ᱟᱸᱡᱮᱫ ᱦᱮᱡ ᱟᱠᱟᱱᱟ᱾ ᱛᱚ ᱱᱤᱛᱚᱜ ᱫᱚ ᱱᱤᱭᱟᱹ ᱯᱚᱨᱡᱟᱭ ᱨᱮ ᱚᱱᱟ ᱜᱩᱸᱰᱟᱹ ᱛᱚᱣᱟᱧ ᱞᱟᱜᱟᱣᱟᱜᱼᱟ᱾ ᱛᱚ ᱱᱚᱜᱼᱚᱭ ᱱᱚᱜᱼᱚ ᱱᱚᱝᱠᱟ ᱞᱟᱴᱷᱟ ᱦᱩᱭ ᱠᱟᱱᱟ᱾ ᱛᱚ ᱱᱚᱝᱠᱟ ᱯᱚᱨᱡᱟᱭ ᱨᱮ ᱱᱤᱛᱚᱜ ᱫᱚᱧ ᱯᱷᱮᱰᱟ᱾ ᱱᱚᱜᱼᱚᱭ ᱱᱚᱣᱟ ᱵᱟᱹᱴᱤ ᱨᱮ ᱱᱚᱣᱟ ᱜᱩᱲ ᱫᱚ ᱩᱪᱟᱹᱲ ᱠᱟᱛᱮᱧ ᱫᱚᱦᱚ᱾ ᱱᱚᱜᱼᱚᱭ ᱵᱟᱹᱴᱤ ᱨᱮ ᱟᱫᱽᱣᱟ ᱦᱚᱞᱚᱝ ᱟᱨ ᱢᱚᱭᱫᱟᱧ ᱮᱢ ᱠᱟᱜᱼᱟ, ᱟᱨ ᱚᱱᱟᱨᱮ ᱛᱷᱚᱲᱟ ᱵᱩᱞᱩᱝ ᱤᱧ ᱮᱢᱟᱜᱼᱟ, ᱟᱨ ᱩᱨᱜᱩᱢ ᱫᱟᱜ ᱛᱷᱚᱲᱟ ᱛᱷᱚᱲᱟ ᱩᱨᱜᱩᱢ ᱫᱟᱜ ᱛᱮᱧ ᱞᱮᱣᱦᱟᱭᱟ᱾ ᱛᱚ ᱚᱱᱟ ᱫᱚ ᱢᱤᱫ ᱫᱷᱚᱢ ᱨᱮᱫᱚ ᱵᱟᱹᱧ ᱞᱟᱜᱟᱣᱟ, ᱛᱷᱚᱲᱟ ᱛᱷᱚᱲᱟ ᱛᱮ ᱞᱟᱜᱟᱣ ᱦᱩᱭᱩᱜᱼᱟ᱾ ᱛᱚ ᱱᱚᱜᱼᱚᱭ ᱱᱚᱜᱼᱚ ᱱᱚᱝᱠᱟᱧ ᱞᱮᱣᱦᱟᱣ ᱠᱟᱫᱟ, ᱟᱹᱰᱤ ᱦᱚᱸ ᱡᱮᱱᱚ ᱵᱟᱝ ᱜᱟᱲᱫᱷᱟᱜ ᱟᱨ ᱟᱹᱰᱤ ᱦᱚᱸ ᱵᱟᱝ ᱮᱛᱟᱝ ᱧᱚᱜᱚᱜ᱾ ᱛᱚ ᱱᱚᱝᱠᱟ ᱵᱟᱹᱭ ᱵᱟᱹᱭᱛᱮ ᱴᱟᱭᱤᱢ ᱦᱟᱛᱟᱣ ᱠᱟᱛᱮᱫ ᱞᱮᱣᱦᱟᱭ ᱦᱩᱭᱩᱜᱼᱟ᱾ ᱱᱚᱜᱼᱚᱭ ᱞᱮᱣᱦᱟ ᱦᱩᱭ ᱠᱟᱱᱟ᱾ ᱪᱟᱢᱚᱪ ᱛᱮᱧ ᱩᱫᱩᱜ ᱟᱯᱮ ᱠᱟᱱᱟ, ᱡᱮᱴᱟ ᱟᱹᱰᱤ ᱠᱮᱴᱮᱡ ᱦᱚᱸ ᱵᱟᱝ, ᱟᱹᱰᱤ ᱯᱟᱛᱞᱟ ᱦᱚᱸ ᱵᱟᱝ᱾ ᱛᱚ ᱱᱚᱜᱼᱚ ᱱᱚᱝᱠᱟ ᱯᱚᱨᱡᱟᱭ ᱨᱮ ᱱᱚᱣᱟ ᱞᱮᱣᱦᱟ ᱠᱟᱛᱮ 10 ᱢᱤᱱᱤᱴ ᱞᱮᱠᱟᱧ ᱫᱚᱦᱚ ᱠᱟᱜᱼᱟ᱾ ᱛᱚ ᱱᱚᱜᱼᱚᱭ ᱱᱤᱛᱚᱜ ᱫᱚ ᱛᱤᱨᱮ ᱛᱷᱚᱲᱟ ᱜᱷᱤᱧ ᱞᱟᱜᱟᱣᱫᱟ, ᱟᱨ ᱱᱚᱣᱟᱧ ᱡᱮᱱᱚ ᱛᱤᱨᱮ ᱵᱟᱝ ᱞᱟᱜᱟᱜ᱾ ᱟᱨ ᱱᱚᱣᱟ ᱫᱚ ᱱᱚᱝᱠᱟᱧ ᱜᱳᱞᱟ, ᱟᱨ ᱜᱳᱞ ᱠᱟᱛᱮ ᱱᱚᱣᱟ ᱫᱚ ᱢᱤᱫᱴᱮᱱ ᱯᱮᱲᱟ ᱥᱟᱭᱤᱡᱽ ᱤᱧ ᱵᱮᱱᱟᱣᱟ᱾ ᱛᱚ ᱱᱚᱜᱼᱚ ᱱᱚᱝᱠᱟ ᱜᱮ ᱡᱚᱛᱚᱧ ᱵᱮᱱᱟᱣᱟ᱾ ᱛᱚ ᱱᱚᱜᱼᱚᱭ ᱱᱚᱰᱮ ᱞᱩᱭᱦᱟᱹᱧ ᱪᱚᱸᱫᱟ ᱟᱠᱟᱫᱟ, ᱟᱨ ᱱᱚᱣᱟ ᱞᱩᱭᱦᱟᱹ ᱨᱮ ᱥᱩᱱᱩᱢᱤᱧ ᱫᱩᱞ ᱠᱟᱣᱫᱟ᱾ ᱛᱚ ᱱᱤᱛᱚᱜ ᱪᱮᱫ ᱞᱮᱠᱟᱧ ᱵᱮᱱᱟᱣᱟ? ᱛᱚ ᱱᱚᱜᱼᱚᱭ ᱱᱚᱣᱟ ᱪᱟᱢᱚᱪ ᱛᱮ ᱱᱚᱣᱟᱧ ᱤᱭᱟᱹᱭᱟ, ᱦᱚᱞᱚᱝ ᱨᱤᱧ ᱞᱟᱜᱟᱣᱟ, ᱡᱮᱴᱟ ᱦᱚᱞᱚᱝ ᱞᱮᱣᱦᱟ ᱠᱟᱛᱮᱧ ᱫᱚᱦᱚ ᱟᱠᱟᱫ ᱛᱟᱦᱮᱱᱚᱜᱼᱟ᱾ ᱟᱨ ᱥᱩᱱᱩᱢ ᱦᱚᱸ ᱞᱚᱞᱚ ᱦᱮᱡ ᱠᱟᱱᱟ᱾ ᱛᱚ ᱥᱩᱱᱩᱢ ᱨᱤᱧ ᱱᱚᱣᱟᱧ ᱞᱟᱜᱟᱣᱟ᱾ ᱟᱨ ᱛᱷᱚᱲᱟ ᱛᱷᱚᱲᱟ ᱵᱷᱟᱡᱟ ᱧᱚᱜᱟ, ᱛᱷᱚᱲᱟ ᱟᱨᱟᱜᱚᱜ ᱞᱮᱠᱟ᱾ ᱛᱚ ᱱᱚᱝᱠᱟ ᱜᱮ ᱡᱚᱛᱚ ᱯᱤᱴᱷᱟᱹᱧ ᱵᱷᱟᱡᱟᱭᱟ᱾ ᱟᱹᱰᱤ ᱟᱸᱴ ᱫᱚ ᱵᱟᱹᱧ ᱵᱷᱟᱡᱟᱭᱟ, ᱟᱨ ᱠᱷᱟᱡ ᱫᱚ ᱠᱮᱴᱮᱡᱚᱜᱼᱟ᱾ ᱛᱚ ᱚᱱᱟ ᱦᱤᱥᱟᱹᱵ ᱛᱮ ᱡᱚᱛᱚ ᱜᱟᱱ ᱛᱷᱚᱲᱟ ᱤᱥᱤᱱ ᱥᱟᱶ ᱛᱮᱜᱮ ᱟᱨ ᱢᱤᱫ ᱵᱟᱨ ᱦᱟᱸᱰᱮ ᱱᱟᱰᱮ ᱟᱨᱟᱜ ᱧᱚᱜ ᱥᱟᱶ ᱛᱮᱜᱮ ᱯᱷᱮᱰ ᱦᱩᱭᱩᱜᱼᱟ᱾ ᱛᱚ ᱱᱚᱜᱼᱚ ᱱᱚᱝᱠᱟᱧ ᱚᱣᱟᱨᱟ᱾ ᱱᱚᱜᱼᱚᱭ ᱱᱚᱜᱼᱚ ᱱᱚᱝᱠᱟ ᱤᱥᱤᱱ ᱟᱠᱟᱱᱟ᱾ ᱟᱨ ᱱᱚᱝᱠᱟ ᱜᱮ ᱡᱚᱛᱚᱧ ᱦᱚᱸᱜᱼᱚᱭ ᱤᱧ ᱵᱷᱟᱡᱟ ᱪᱟᱵᱟ ᱠᱮᱫᱟ᱾ ᱛᱚ ᱱᱚᱜᱼᱚᱭ ᱱᱚᱰᱮ ᱞᱩᱭ ᱦᱚᱧ ᱪᱚᱸᱫᱟ ᱟᱠᱟᱫᱟ ᱟᱨ ᱚᱱᱟᱨᱮ ᱦᱟᱯ ᱞᱤᱴᱟᱨ ᱞᱮᱠᱟ ᱛᱚᱣᱟᱧ ᱫᱚᱦᱚ ᱟᱠᱟᱫᱟ᱾ ᱛᱚ ᱱᱚᱣᱟ ᱛᱚᱣᱟ ᱱᱚᱰᱮᱧ ᱫᱩᱞᱟᱜ ᱠᱟᱱᱟ᱾ ᱱᱚᱜᱼᱚᱭ ᱱᱤᱛᱚᱜ ᱫᱚ ᱦᱮᱰᱮᱡ ᱟᱠᱟᱱᱟ ᱟᱨ ᱛᱚᱣᱟ ᱦᱚᱸ ᱜᱷᱚᱱᱚ ᱧᱚᱜ ᱟᱠᱟᱱᱟ᱾ ᱛᱚ ᱱᱤᱭᱟᱹ ᱴᱟᱭᱤᱢ ᱱᱤᱛᱚᱜ ᱪᱤᱱᱤᱧ ᱞᱟᱜᱟᱣᱟᱜᱼᱟ᱾ ᱟᱨ ᱟᱹᱰᱤ ᱰᱷᱮᱨ ᱪᱤᱱᱤ ᱫᱚ ᱵᱟᱹᱧ ᱞᱟᱜᱟᱣᱟᱜᱼᱟ, ᱥᱚᱣᱟᱫ ᱦᱤᱥᱟᱹᱵ ᱛᱮᱜᱮ ᱪᱤᱱᱤᱧ ᱞᱟᱜᱟᱣᱟ᱾ ᱟᱨ ᱚᱱᱟ ᱜᱩᱲ ᱨᱮᱫᱚ ᱡᱮᱦᱮᱛᱩ ᱢᱤᱥᱴᱤ ᱢᱮᱱᱟᱜ ᱜᱮᱭᱟ, ᱛᱚ ᱚᱱᱟ ᱦᱤᱥᱟᱹᱵ ᱛᱮ ᱛᱷᱚᱲᱟ ᱠᱚᱢ ᱧᱚᱜ ᱜᱤᱧ ᱞᱟᱜᱟᱣᱟ᱾ ᱟᱨ ᱱᱤᱭᱟᱹ ᱨᱮᱜᱮ ᱵᱟᱨᱭᱟ ᱞᱮᱠᱟ ᱮᱞᱟᱪᱤᱧ ᱯᱟᱲᱟᱜ ᱠᱟᱛᱮᱧ ᱫᱚᱦᱚ ᱟᱠᱟᱫᱼᱟ, ᱛᱚ ᱚᱱᱟ ᱦᱚᱸᱧ ᱞᱟᱜᱟᱣᱟᱜᱼᱟ᱾ ᱛᱚ ᱱᱚᱜᱼᱚᱭ ᱱᱤᱛᱚᱜ ᱫᱚ ᱚᱱᱟ ᱵᱷᱟᱡᱟ ᱠᱟᱛᱮᱧ ᱫᱚᱦᱚ ᱟᱠᱟᱫ ᱛᱟᱦᱮᱱᱟ, ᱚᱱᱟ ᱱᱤᱛᱚᱜ ᱤᱧ ᱞᱟᱜᱟᱣᱟ᱾ ᱟᱨ ᱱᱚᱣᱟ ᱱᱤᱛᱚᱜ 5 ᱢᱤᱱᱤᱴ ᱞᱮᱠᱟᱧ ᱦᱮᱰᱮᱡᱟ᱾ 10 ᱢᱤᱱᱤᱴ ᱞᱮᱠᱟᱧ ᱯᱚᱴᱚᱢ ᱠᱟᱛᱮᱧ ᱫᱚᱦᱚ ᱟᱠᱟᱫ ᱛᱟᱦᱮᱱᱚᱜᱼᱟ᱾ ᱟᱨ ᱦᱚᱸᱜᱼᱚᱭ ᱱᱚᱜᱼᱚ ᱱᱚᱝᱠᱟ ᱤᱥᱤᱱ ᱠᱟᱱᱟ᱾ ᱟᱨ ᱱᱤᱛᱚᱜ ᱫᱚ ᱱᱚᱣᱟ ᱦᱚᱸᱜᱼᱚᱭ ᱢᱤᱫᱴᱮᱱ ᱯᱞᱮᱴ ᱨᱮ ᱞᱩ ᱠᱟᱛᱮᱧ ᱩᱫᱩᱜ ᱟᱯᱮᱭᱟ ᱪᱮᱫ ᱞᱮᱠᱟ ᱦᱩᱭ ᱠᱟᱱᱟ᱾ ᱱᱚᱜᱼᱚᱭ ᱱᱚᱜᱼᱚ ᱱᱚᱝᱠᱟ ᱯᱮ ᱧᱮᱞ ᱠᱮᱫᱟ ᱫᱩᱫᱷ, ᱢᱟᱱᱮ ᱛᱚᱣᱟ ᱜᱩᱜᱩᱞ ᱯᱤᱴᱷᱟᱹ ᱪᱮᱫ ᱞᱮᱠᱟ ᱠᱚ ᱵᱮᱱᱟᱣᱟ᱾ ᱛᱚ ᱱᱚᱝᱠᱟ ᱜᱮ ᱡᱚᱛᱚ ᱦᱚᱲ ᱵᱮᱱᱟᱣ ᱠᱟᱛᱮ ᱡᱚᱢ ᱯᱮ ᱟᱨ ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ ᱥᱤᱵᱤᱞ ᱠᱟᱱᱟ᱾ ᱛᱚ ᱢᱟ ᱛᱚᱵᱮ ᱛᱤᱦᱤᱧ ᱫᱚ ᱤᱱᱟᱹ ᱠᱷᱟᱡ ᱜᱮ, ᱟᱨᱦᱚᱸ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨᱚᱜᱼᱟ᱾